ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱫᱚ ᱦᱩᱭᱩᱜ ᱠᱟᱱᱟ᱾ ᱵᱤᱨᱵᱷᱩᱢ ᱡᱮᱞᱟ ᱨᱮᱱᱟᱜ ᱥᱟᱸᱭᱛᱤᱭᱟ ᱟᱢᱳᱫᱽᱯᱩᱨ ᱵᱟᱡᱟᱨ ᱡᱚᱯᱚᱜ ᱫᱷᱚᱵᱟᱡᱚᱞ ᱟᱛᱳ ᱯᱮᱭᱟ ᱥᱟᱱᱛᱟᱲ ᱜᱤᱫᱽᱨᱟᱹ ᱜᱟᱹᱰᱤ ᱛᱮᱠᱚ ᱛᱟᱹᱠᱤᱡ ᱠᱮᱫ ᱠᱚᱣᱟ᱾ ᱵᱟᱨ ᱦᱚᱲ ᱫᱚᱠᱤᱱ ᱦᱟᱱᱟ ᱯᱩᱨᱤᱭᱮᱱᱟ, ᱢᱤᱫ ᱦᱚᱲ ᱫᱚ ᱟᱹᱰᱤ ᱦᱟᱞᱚᱛ ᱨᱮ ᱢᱮᱱᱟᱭᱟ᱾ ᱢᱚᱦᱟᱥᱚᱥᱴᱤ ᱫᱤᱱ ᱫᱤᱠᱩ ᱯᱩᱥᱤ ᱠᱚ ᱯᱮᱲᱟ ᱚᱲᱟᱜ ᱨᱟᱹᱥᱠᱟᱹ ᱛᱮᱠᱚ ᱪᱟᱞᱟᱜᱼᱟ᱾ 24 ᱜᱷᱚᱱᱴᱟ ᱜᱮ ᱞᱟᱹᱴᱩ ᱠᱟᱹᱴᱤᱡ ᱜᱟᱹᱰᱤ ᱢᱤᱫ ᱞᱮᱠᱟ ᱜᱮ ᱪᱟᱞᱟᱜᱼᱟ᱾ ᱟᱹᱰᱤ ᱞᱮᱠᱟᱱ ᱠᱟᱹᱢᱤᱭᱟᱱ ᱛᱮ ᱱᱮᱛᱟᱨ ᱠᱟᱛᱮ ᱜᱟᱹᱰᱤ ᱪᱟᱞᱟᱣ ᱠᱚ ᱱᱚᱝᱠᱟ ᱠᱚ ᱞᱟᱜᱟᱭᱟ, ᱯᱤᱪ ᱥᱚᱲᱚᱠ ᱨᱮ ᱛᱟᱲᱟᱢ ᱜᱮ ᱵᱚᱛᱚᱨ ᱵᱩᱡᱷᱟᱹᱜᱼᱟ᱾ ᱟᱢ ᱫᱟᱲᱮ ᱤᱧ ᱫᱟᱲᱮ ᱠᱚ ᱞᱟᱜᱟᱭᱟ᱾ ᱛᱟᱲᱟᱢ ᱛᱮᱱ ᱦᱚᱲ ᱦᱚᱸ ᱢᱟᱹᱱᱢᱤ ᱠᱟᱱᱟ ᱠᱚ ᱢᱮᱱᱛᱮ ᱜᱟᱹᱰᱤ ᱪᱟᱞᱟᱣ ᱠᱚᱠᱚ ᱦᱤᱲᱤᱧ ᱠᱚᱜᱼᱟ᱾ ᱛᱟᱲᱟᱢ ᱛᱮᱱ ᱠᱚᱫᱚ ᱢᱩᱪ ᱞᱮᱠᱟ ᱜᱮᱠᱚ ᱵᱩᱡᱷᱟᱹᱣ ᱠᱚᱣᱟ᱾ ᱡᱟ ᱫᱤᱱ ᱞᱮᱠᱟ ᱜᱮ 11 ᱚᱠᱴᱳᱵᱚᱨ 2021 ᱢᱟᱹᱦᱤᱛ ᱦᱤᱞᱳᱜ ᱥᱮᱛᱟᱜ ᱫᱟᱬᱟᱱ ᱞᱟᱹᱜᱤᱫ ᱛᱮ ᱥᱮᱱᱚᱜ ᱦᱚᱨ ᱨᱮᱜᱮ ᱜᱟᱹᱰᱤ ᱛᱮᱠᱚ ᱛᱟᱹᱠᱤᱡ ᱠᱮᱫ ᱠᱚᱣᱟ᱾ ᱥᱟᱛᱷᱤᱭᱟ ᱨᱮᱱᱟᱜ ᱟᱢᱳᱫᱽᱯᱩᱨ ᱵᱟᱡᱟᱨ ᱡᱚᱯᱚᱜ ᱫᱷᱚᱵᱟᱡᱚᱞ ᱟᱛᱳ ᱨᱮᱱᱟᱜ ᱦᱟᱨᱟ ᱜᱚᱫᱚᱜ ᱯᱮᱭᱟ ᱠᱚᱲᱟ ᱜᱤᱫᱽᱨᱟᱹ ᱨᱟᱡᱮᱥ ᱴᱩᱰᱩ, ᱢᱚᱱᱳᱡᱽ ᱢᱟᱨᱰᱤ, ᱱᱩᱠᱤᱱᱟᱜ ᱩᱢᱮᱨ ᱫᱚ 13 ᱠᱷᱚᱱ 14 ᱞᱮᱠᱟ, ᱟᱨ ᱨᱳᱦᱤᱛ ᱵᱮᱥᱨᱟ ᱩᱢᱮᱨ 15, ᱥᱤᱣᱲᱤ ᱠᱷᱚᱱ ᱟᱢᱳᱫᱽᱯᱩᱨ ᱠᱤᱨᱱᱟᱦᱟᱨ ᱢᱤᱞᱤᱴᱟᱨᱤ ᱨᱳᱰ ᱪᱮᱛᱟᱱ ᱨᱮᱠᱚ ᱛᱟᱹᱠᱤᱡ ᱟᱠᱟᱫ ᱠᱚᱣᱟ᱾ ᱥᱚᱸᱜᱮ ᱥᱚᱸᱜᱮ ᱛᱮᱜᱮ ᱢᱤᱫᱴᱟᱝ ᱫᱚᱭ ᱵᱚᱸᱜᱟ ᱛᱟᱞᱟᱭᱮᱱᱟ, ᱢᱤᱫᱴᱟᱝ ᱫᱚ ᱥᱤᱣᱲᱤ ᱥᱩᱯᱟᱨ ᱥᱯᱮᱥᱟᱞᱤᱴᱤ ᱦᱟᱥᱯᱟᱛᱟᱞ ᱤᱫᱤ ᱚᱠᱛᱚ ᱵᱚᱸᱜᱟ ᱛᱟᱞᱟᱭᱮᱱᱟ, ᱟᱨ ᱢᱤᱫᱴᱟᱝ ᱫᱚ ᱵᱚᱨᱫᱷᱚᱢᱟᱱ ᱢᱮᱰᱤᱠᱮᱞ ᱠᱚᱞᱮᱡᱽ ᱦᱟᱥᱯᱟᱛᱟᱞ ᱠᱚ ᱤᱫᱤ ᱟᱠᱟᱫᱮᱭᱟ᱾ ᱩᱱᱤᱭᱟᱜ ᱦᱟᱞᱚᱛ ᱦᱚᱸ ᱵᱟᱝ ᱴᱷᱤᱠᱟ, ᱵᱟᱧᱪᱟᱜ ᱨᱮᱱᱟᱜ ᱟᱸᱥ ᱫᱚ ᱠᱚᱢ ᱜᱮᱭᱟ᱾ ᱥᱮᱛᱟᱜ ᱛᱚᱨᱟ ᱱᱚᱝᱠᱟᱱ ᱜᱷᱚᱴᱚᱱᱟ ᱟᱸᱡᱚᱢ ᱛᱮ ᱚᱲᱟᱜ ᱨᱮᱱ ᱟᱛᱳ ᱦᱚᱲ ᱟᱨ ᱮᱞᱟᱠᱟ ᱨᱮᱱ ᱫᱩᱠ ᱨᱮᱱᱟᱜ ᱩᱢᱩᱞ ᱯᱷᱮᱰ ᱦᱮᱡ ᱟᱠᱟᱱᱟ᱾ ᱜᱩᱨ ᱟᱠᱟᱱ ᱠᱤᱱᱟ ᱟᱨ ᱜᱷᱟᱹᱞ ᱟᱠᱟᱱᱤᱭᱟ ᱚᱲᱟᱜ ᱨᱮᱱ ᱫᱩᱠ ᱠᱷᱟᱹᱛᱤᱨ ᱪᱮᱫ ᱦᱚᱸ ᱵᱟᱝ ᱠᱚ ᱢᱮᱱ ᱫᱟᱲᱮᱭᱟᱜ ᱠᱟᱱᱟ᱾ ᱜᱷᱚᱴᱚᱱᱟ ᱜᱷᱚᱴᱟᱣ ᱟᱠᱟᱱᱟ ᱥᱮᱛᱟᱜᱚᱜ ᱚᱠᱛᱚ 4 ᱠᱷᱚᱱ 4:30 ᱵᱷᱤᱛᱨᱤ ᱨᱮ᱾ ᱚᱱᱟ ᱛᱟᱭᱚᱢ ᱛᱟᱭᱚᱢ ᱜᱮ 5 ᱴᱟᱲᱟᱝ ᱠᱷᱚᱱ ᱰᱟᱦᱟᱨ ᱡᱟᱸᱜᱮ ᱫᱟᱨᱟᱢ ᱮᱛᱚᱦᱚᱵ ᱟᱠᱟᱱᱟ᱾ 9 ᱴᱟᱲᱟᱝ ᱦᱟᱹᱵᱤᱡ ᱛᱮᱦᱚᱸ ᱯᱩᱞᱤᱥ ᱵᱟᱝ ᱠᱚ ᱥᱮᱴᱮᱨ ᱟᱠᱟᱱ ᱛᱟᱦᱮᱸ ᱠᱟᱱᱟ᱾ 9:20 ᱞᱮᱠᱟ ᱜᱷᱚᱴᱚᱱᱟ ᱜᱷᱚᱴᱟᱣ ᱟᱠᱟᱱ ᱡᱟᱭᱜᱟ ᱨᱮ ᱯᱩᱞᱤᱥ ᱥᱮᱴᱮᱨ ᱛᱚᱨᱟ ᱜᱮ ᱰᱟᱦᱟᱨ ᱡᱟᱸᱜᱮ ᱟᱠᱟᱫ ᱛᱩᱞᱟᱹᱣ ᱞᱟᱹᱜᱤᱫ ᱱᱮᱦᱚᱨ ᱠᱚ ᱫᱚᱦᱚ ᱠᱮᱫᱟ᱾ ᱢᱮᱱᱠᱷᱟᱱ ᱫᱷᱚᱵᱟᱡᱚᱞ ᱟᱛᱳ ᱟᱨ ᱚᱸᱰᱮ ᱴᱚᱞᱟ ᱨᱮᱱ ᱵᱟᱝ ᱠᱚ ᱵᱟᱛᱟᱣ ᱞᱮᱫᱟ᱾ ᱩᱱᱠᱩᱣᱟᱜ ᱢᱮᱱ, ᱱᱚᱸᱰᱮ ᱜᱮ ᱜᱟᱞᱢᱟᱨᱟᱣ ᱦᱩᱭᱩᱜ᱾ ᱟᱨᱦᱚᱸ ᱪᱮᱫ ᱠᱚ ᱞᱟᱹᱭ ᱟᱠᱟᱫᱟ, ᱫᱮᱞᱟ ᱵᱚᱱ ᱟᱸᱡᱚᱢ ᱞᱮᱜᱮ᱾ ᱤᱧ ᱢᱚᱴᱟᱢᱩᱴᱤ ᱵᱷᱳᱨ ᱵᱮᱞᱟ 4ᱴᱟ, 4:30 ᱠᱟᱱᱟ, ᱯᱮᱭᱟ ᱜᱤᱫᱽᱨᱟᱹ ᱟᱞᱮ ᱨᱮᱱ ᱢᱚᱨᱱᱤᱝ ᱣᱟᱠ ᱞᱟᱹᱜᱤᱫ ᱠᱚ ᱩᱰᱩᱠ ᱠᱟᱱ ᱛᱟᱦᱮᱸᱱᱟ᱾ ᱡᱮ ᱢᱤᱫᱴᱮᱡ ᱪᱮᱫ ᱜᱟᱹᱰᱤ ᱛᱮ ᱪᱚ ᱩᱱᱠᱩ ᱫᱷᱟᱠᱠᱟ ᱠᱟᱛᱮ ᱠᱚ ᱜᱚᱡ ᱠᱮᱫ ᱠᱚᱣᱟ᱾ ᱢᱤᱫᱴᱮᱡᱟᱜ ᱚᱵᱚᱥᱛᱷᱟ ᱫᱚ ᱠᱷᱟᱨᱟᱯ ᱧᱚᱜ ᱜᱮᱭᱟ ᱟᱨ ᱵᱟᱨᱭᱟ ᱫᱚᱠᱤᱱ ᱮᱠᱫᱚᱢ ᱠᱤᱱ ᱜᱚᱡ ᱩᱛᱟᱹᱨ ᱮᱱᱟ᱾ ᱩᱱᱠᱤᱱ ᱫᱚ ᱚᱠᱟ ᱨᱮᱠᱤᱱ ᱜᱚᱡ ᱮᱱᱟ, ᱱᱚᱰᱮ ᱥᱮ ᱦᱚᱥᱯᱤᱴᱟᱞ ᱨᱮ? ᱦᱮᱸ, ᱢᱤᱫᱴᱮᱡ ᱫᱚ ᱥᱯᱚᱴ ᱰᱮᱛᱷ ᱱᱚᱰᱮ ᱜᱮ ᱦᱩᱭᱱᱟ ᱟᱨ ᱢᱤᱫᱴᱮᱡ ᱫᱚ ᱪᱟᱞᱟᱜ ᱪᱟᱞᱟᱜ ᱛᱮ ᱜᱚᱡ ᱮᱱᱟ ᱟᱨ ᱢᱤᱫᱴᱮᱡ ᱫᱚ ᱵᱚᱨᱫᱷᱚᱢᱟᱱ ᱨᱮᱠᱚ ᱤᱫᱤ ᱟᱠᱟᱫᱮᱭᱟ᱾ ᱪᱮᱫ ᱠᱷᱚᱵᱚᱨ ᱠᱟᱱᱟ ᱮᱠᱷᱚᱱ ᱵᱟᱞᱮ ᱵᱟᱲᱟᱭ ᱠᱟᱫᱟ᱾ ᱡᱟᱦᱟᱸᱭ ᱵᱚᱨᱫᱷᱚᱢᱟᱱ ᱨᱮᱠᱚ ᱤᱫᱤ ᱟᱠᱟᱫᱮᱭᱟ, ᱩᱱᱤ ᱪᱮᱫ ᱞᱮᱠᱟ ᱚᱵᱚᱥᱛᱷᱟ ᱦᱮᱱᱟᱜ ᱛᱟᱭᱟ? ᱩᱱᱤᱭᱟᱜ ᱚᱵᱚᱥᱛᱷᱟ ᱫᱚ ᱮᱠᱴᱩ ᱠᱷᱟᱨᱟᱯ ᱧᱚᱜ ᱜᱮᱭᱟ, ᱥᱤᱨᱤᱭᱟᱥ ᱧᱚᱜ ᱜᱮᱭᱟ᱾ ᱮᱵᱟᱨ ᱪᱮᱫ ᱞᱮᱠᱟ ᱢᱮᱱᱟᱭᱟ ᱮᱠᱷᱚᱱ ᱯᱚᱨᱡᱚᱱᱛᱚ ᱵᱟᱝ ᱵᱟᱲᱟᱭ ᱠᱟᱱᱟ, ᱛᱚᱵᱮ ᱜᱮᱭᱟᱱ ᱫᱚ ᱵᱟᱝ ᱯᱷᱮᱨᱟᱣ ᱟᱠᱟᱱ ᱛᱟᱭᱟ᱾ ᱡᱟᱦᱟᱸᱭ ᱠᱚᱣᱟᱜ ᱮᱠᱥᱤᱰᱮᱱᱴ ᱦᱩᱭ ᱠᱟᱱᱟ, ᱩᱱᱠᱩᱣᱟᱜ ᱧᱩᱛᱩᱢᱮᱢ ᱵᱟᱲᱟᱭᱟ? ᱦᱮᱸ, ᱡᱟᱦᱟᱸᱭ ᱢᱤᱫᱴᱮᱡ ᱡᱮᱴᱟ ᱥᱯᱚᱴ ᱰᱮᱛᱷ ᱦᱩᱭ ᱠᱟᱱᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱨᱟᱡᱮᱥ ᱴᱩᱰᱩ᱾ ᱟᱨ ᱢᱤᱫᱴᱮᱡ ᱫᱚ ᱢᱚᱱᱳᱡᱽ ᱢᱟᱨᱰᱤ, ᱟᱨ ᱡᱟᱦᱟᱸᱭ ᱦᱚᱥᱯᱤᱴᱟᱞ ᱠᱚ ᱤᱫᱤᱭᱮᱫᱮ ᱠᱟᱱᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱨᱳᱦᱤᱛ ᱵᱮᱥᱨᱟ᱾ ᱩᱱᱠᱩᱣᱟᱜ ᱵᱚᱭᱚᱥ ᱪᱮᱫ ᱞᱮᱠᱟ ᱛᱟᱦᱮᱸ ᱠᱟᱱᱟ? ᱩᱱᱠᱩᱣᱟᱜ ᱵᱚᱭᱚᱥ ᱢᱚᱴᱟᱢᱩᱴᱤ ᱨᱳᱦᱤᱛ ᱡᱟᱦᱟᱸᱭ ᱱᱚᱰᱮ ᱥᱯᱚᱴ ᱰᱮᱛᱷ ᱦᱩᱭ ᱠᱟᱱᱟ, ᱩᱱᱤᱭᱟᱜ ᱢᱚᱴᱟᱢᱩᱴᱤ 15 ᱵᱚᱪᱷᱚᱨ, ᱟᱨ ᱵᱟᱫ ᱵᱟᱹᱠᱤ ᱩᱱᱠᱤᱱᱟᱜ ᱫᱚ 10-12, 12-13᱾ ᱩᱱᱠᱩ ᱚᱠᱟ ᱠᱞᱟᱥ ᱨᱮᱠᱚ ᱯᱟᱲᱦᱟᱜ ᱠᱟᱱ ᱛᱟᱦᱮᱸ ᱠᱟᱱᱟ? ᱯᱟᱲᱦᱟᱜ ᱠᱟᱱ ᱛᱟᱦᱮᱸ ᱠᱚ, ᱦᱟᱭ ᱥᱠᱩᱞ ᱠᱚ ᱯᱟᱲᱦᱟᱜ ᱠᱟᱱ ᱛᱟᱦᱮᱸ ᱠᱚ᱾ ᱟᱪᱪᱷᱟ, ᱱᱤᱛᱚᱜ ᱟᱯᱮ ᱪᱮᱫ ᱯᱮ ᱢᱮᱱ ᱡᱚᱝ ᱠᱟᱱᱟ? ᱱᱤᱛᱚᱜ ᱟᱞᱮᱭᱟᱜ ᱫᱟᱹᱵᱤ ᱢᱮᱱᱟᱜᱼᱟ, ᱱᱚᱰᱮ ᱡᱮ ᱮᱠᱥᱤᱰᱮᱱᱴ ᱦᱩᱭᱱᱟ, ᱟᱫᱚ ᱚᱱᱟ ᱠᱷᱟᱹᱛᱤᱨ ᱛᱮ ᱯᱨᱚᱛᱷᱚᱢ ᱫᱟᱹᱵᱤ ᱫᱚ ᱦᱩᱭᱩᱜ ᱠᱟᱱᱟ, ᱡᱟᱦᱟᱸᱴᱟᱜ ᱜᱟᱹᱰᱤ ᱛᱮ ᱮᱠᱥᱤᱰᱮᱱᱴ ᱦᱩᱭ ᱠᱟᱱᱟ, ᱚᱱᱟ ᱜᱟᱹᱰᱤ ᱥᱟᱵ, ᱢᱟᱹᱞᱤᱠ ᱥᱟᱵ ᱥᱮ ᱰᱨᱟᱭᱵᱷᱟᱨ ᱥᱟᱵ᱾ ᱥᱮᱠᱮᱱᱰ ᱫᱟᱹᱵᱤ ᱫᱚ ᱦᱩᱭᱩᱜ ᱠᱟᱱᱟ ᱩᱱᱠᱩ ᱠᱷᱚᱛᱤᱯᱩᱨᱚᱱ ᱮᱢ᱾ ᱫᱚᱥᱟᱨ ᱫᱟᱹᱵᱤ ᱫᱚ ᱦᱩᱭᱩᱜ ᱠᱟᱱᱟ ᱟᱞᱮ ᱱᱚᱰᱮ ᱡᱮ ᱯᱟᱲᱟ ᱢᱮᱱᱟᱜᱼᱟ, ᱚᱱᱟ ᱯᱟᱲᱟ ᱢᱚᱫᱽᱫᱷᱮ ᱨᱮ ᱵᱟᱢᱯᱟᱨ ᱪᱟᱹᱭ, ᱢᱚᱴᱟᱢᱩᱴᱤ 10ᱴᱤ ᱵᱟᱢᱯᱟᱨ ᱪᱟᱹᱭ, ᱟᱨ ᱵᱷᱟᱨᱤ ᱜᱟᱹᱰᱤ ᱡᱚᱠᱷᱚᱱ ᱡᱮᱴᱟ ᱪᱟᱞᱟᱜᱼᱟ, ᱩᱱᱤ ᱠᱷᱟᱞᱟᱥᱤ ᱡᱮᱢᱚᱱ ᱜᱟᱹᱰᱤ ᱞᱟᱦᱟ ᱞᱟᱦᱟᱛᱮ ᱪᱟᱞᱟᱜ, ᱮᱠᱫᱚᱢ ᱥᱯᱤᱰ ᱠᱚᱢ ᱛᱮ᱾ ᱮᱠᱵᱟᱨᱮ ᱴᱷᱤᱠ᱾ ᱚᱱᱟ ᱟᱨ ᱡᱮ ᱠᱳᱱᱳ ᱜᱟᱹᱰᱤ ᱜᱮ ᱪᱟᱨ ᱪᱟᱠᱟ᱾ ᱚᱱᱟ ᱠᱚᱜᱮ᱾ ᱱᱤᱭᱟᱹ ᱛᱚ ᱢᱤᱞᱤᱴᱟᱨᱤ ᱨᱳᱰ ᱠᱟᱱᱟ, ᱟᱨ ᱱᱚᱜᱼᱚᱭ ᱮᱱᱟᱱ ᱠᱷᱚᱱ ᱯᱮ ᱚᱵᱚᱨᱳᱫᱷ ᱟᱠᱟᱫᱟ, ᱱᱤᱛ ᱦᱟᱹᱵᱤᱡ ᱛᱮ ᱯᱩᱞᱤᱥ ᱯᱨᱚᱥᱟᱥᱚᱱ ᱠᱚ ᱦᱮᱡ ᱟᱠᱟᱱᱟ ᱥᱮ ᱵᱟᱝ? ᱱᱤᱛᱚᱜ ᱦᱟᱹᱵᱤᱡ ᱛᱮ ᱚᱠᱚᱭᱴᱟᱜ ᱯᱩᱞᱤᱥ ᱯᱨᱚᱥᱟᱥᱚᱱ ᱮᱠᱫᱚᱢ ᱚᱠᱚᱭ ᱜᱮ ᱵᱟᱠᱚ ᱦᱮᱡ ᱟᱠᱟᱱᱟ᱾ ᱟᱞᱮ ᱛᱤᱱ ᱥᱚᱢᱚᱭ ᱠᱷᱚᱱ ᱦᱩᱭ ᱠᱟᱱᱟ, ᱢᱚᱴᱟᱢᱩᱴᱤ ᱛᱟᱨ ᱢᱚᱴᱟᱢᱩᱴᱤ ᱟᱫᱷ ᱜᱷᱚᱱᱴᱟ ᱯᱚᱨ ᱠᱷᱚᱱ ᱜᱮ ᱵᱟᱲᱟᱭ ᱵᱟᱲᱟ ᱠᱟᱛᱮ ᱱᱚᱰᱮ ᱞᱮ ᱚᱵᱚᱨᱳᱫᱷ ᱠᱟᱫᱟ, ᱮᱠᱷᱚᱱ ᱯᱚᱨᱡᱚᱱᱛᱚ ᱚᱠᱚᱭ ᱦᱚᱸ ᱵᱟᱠᱚ ᱦᱮᱡ ᱟᱠᱟᱱᱟ᱾ ᱱᱤᱛᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾